ᱤᱧ ᱫᱚ ᱠᱟᱹᱴᱤᱡ ᱠᱟᱹᱴᱤᱡ ᱜᱮ ᱜᱤᱫᱽᱨᱟᱹ ᱯᱤᱫᱽᱨᱟᱹ ᱟᱹᱭᱠᱟᱹᱣ ᱟᱨ ᱡᱮᱞ ᱛᱮ ᱪᱟᱞᱟᱣ ᱞᱮᱱᱟ᱾ ᱟᱨ ᱤᱧ ᱫᱚ ᱱᱚᱜᱼᱚᱭ ᱵᱩᱞᱩᱝ ᱫᱟᱜ ᱢᱮᱛᱟᱜ ᱠᱚ, ᱵᱩᱞᱩᱝ ᱫᱟᱜ ᱧᱩ ᱠᱟᱛᱮ ᱵᱚᱱ ᱛᱟᱦᱮᱱᱟ, ᱫᱟᱠᱟ ᱵᱟᱵᱚᱱ ᱡᱚᱢᱟ, ᱢᱤᱫ ᱥᱟᱸᱡ ᱵᱚᱱ ᱡᱚᱢᱟ, ᱢᱤᱫ ᱥᱟᱸᱡ ᱵᱟᱵᱚᱱ ᱡᱚᱢᱟ, ᱢᱮᱱᱠᱷᱟᱱ ᱯᱟᱲᱦᱟᱜ ᱫᱚ ᱟᱞᱚᱯᱮ ᱤᱠᱟᱹᱭᱟ᱾ ᱡᱟᱦᱟᱸᱭ ᱴᱷᱮᱱ ᱜᱮ ᱠᱚ ᱯᱟᱲᱦᱟᱜ, ᱡᱟᱦᱟᱸᱭ ᱴᱷᱮᱡ ᱜᱮ ᱜᱤᱫᱽᱨᱟᱹ ᱠᱚ ᱪᱟᱞᱟᱜᱼᱟ, ᱚᱸᱰᱮ ᱜᱮ ᱪᱟᱞᱟᱜ ᱯᱮ᱾ ᱟᱨ ᱚᱱᱠᱟ ᱜᱮ ᱥᱟᱹᱨᱤᱭᱟᱜ ᱜᱮ ᱤᱧ ᱦᱚᱧ ᱢᱮᱛᱟᱜ ᱠᱚᱣᱟ, ᱟᱨ ᱜᱤᱫᱽᱨᱟᱹ ᱠᱚ ᱟᱸᱡᱚᱢ ᱠᱮᱫ ᱜᱮᱭᱟ᱾ ᱟᱨ ᱚᱸᱰᱮ ᱤᱧ ᱫᱚ ᱡᱟᱦᱟᱸ ᱞᱮᱠᱟ ᱠᱟᱛᱮ ᱜᱤᱧ ᱡᱩᱴᱟᱹᱣ ᱯᱮᱭᱟ, ᱥᱟᱦᱟᱱᱤᱧ ᱟᱹᱠᱷᱨᱤᱧ, ᱯᱟᱛᱲᱟᱧ ᱟᱹᱠᱷᱨᱤᱧ, ᱥᱮ ᱡᱟᱦᱟᱸᱭ ᱴᱷᱮᱡ ᱜᱮ ᱛᱷᱟᱹᱨᱤ ᱵᱟᱹᱴᱤᱧ ᱢᱟᱸᱡᱟ, ᱵᱚᱞᱮ ᱟᱯᱮ ᱫᱚ ᱤᱧ ᱤᱭᱟᱹ ᱨᱮᱫᱚ ᱛᱟᱦᱮᱱ ᱯᱮ ᱤᱧᱟᱹᱜ ᱠᱟᱛᱷᱟ ᱫᱚ᱾ ᱵᱟᱠᱚ ᱥᱮᱴᱮᱨ ᱟᱠᱟᱱ ᱟᱨ ᱜᱚᱲᱚ ᱠᱚ ᱮᱢᱚᱜ ᱠᱟᱱ, ᱩᱱᱠᱩ ᱠᱚᱦᱚᱸ ᱥᱟᱱᱟᱢ ᱜᱮ ᱥᱟᱨᱦᱟᱣ᱾ ᱟᱨ ᱡᱟᱦᱟᱸᱭ ᱠᱚ ᱥᱮᱴᱮᱨ ᱟᱠᱟᱱ ᱜᱚᱲᱚ ᱞᱟᱹᱜᱤᱫ ᱛᱮ, ᱩᱱᱠᱩ ᱠᱚᱦᱚᱸ ᱥᱟᱱᱟᱢ ᱠᱚᱜᱮ ᱥᱟᱨᱦᱟᱣ, ᱟᱹᱰᱤ ᱟᱹᱰᱤ ᱥᱟᱨᱦᱟᱣ᱾ ᱛᱤᱨᱮ ᱪᱟᱞᱟᱣ ᱮᱱᱟᱭ, ᱪᱮᱫ ᱞᱮᱠᱟᱨᱮ ᱪᱟᱞᱟᱣ, ᱟᱯᱮ ᱠᱚ ᱪᱮᱫ ᱞᱟᱹᱭ ᱵᱟᱲᱟ ᱟᱫ ᱯᱮᱭᱟ ᱛᱟᱦᱮᱸᱫ ᱱᱚᱝᱠᱟᱧ ᱠᱟᱹᱢᱤᱭᱟ, ᱥᱮ ᱪᱮᱫ ᱞᱮᱠᱟ ᱫᱩᱠ ᱛᱟᱠᱞᱤᱯ ᱯᱮ ᱵᱩᱡᱷᱟᱹᱣ ᱠᱮᱫ ᱛᱮ ᱡᱟᱦᱟᱱᱟᱜ ᱟᱹᱵᱤᱱ ᱵᱤᱱ ᱜᱟᱯᱟᱞᱢᱟᱨᱟᱣ ᱞᱮᱱᱟ ᱥᱮ ᱵᱟᱝᱟ? ᱟᱹᱞᱤᱧ ᱫᱚ ᱵᱟᱹᱞᱤᱧ ᱜᱟᱞᱢᱟᱨᱟᱣ ᱞᱮᱱᱟ ᱵᱮᱴᱟ᱾ ᱟᱨ ᱱᱚᱣᱟ ᱫᱚᱭ ᱢᱮᱱᱮᱫ ᱛᱟᱦᱮᱸ ᱜᱮᱭᱟ, ᱵᱚᱞᱮ ᱤᱧ ᱫᱚᱧ ᱟᱜᱼᱥᱟᱨ ᱫᱚ ᱪᱮᱫ ᱱᱚᱝᱠᱟ ᱟᱡ ᱢᱚᱱᱮ ᱛᱮᱫᱚᱭ ᱛᱮᱭᱟᱨᱤᱭᱮᱫ ᱛᱟᱦᱮᱸᱫ᱾ 2-3 ᱢᱟᱹᱦᱱᱟᱹ ᱠᱷᱟᱡ ᱫᱚ ᱩᱱᱤ ᱫᱚᱭ ᱥᱟᱯᱲᱟᱣ ᱟᱠᱟᱱ ᱛᱟᱦᱮᱸᱜᱼᱟ᱾ ᱢᱤᱫ ᱫᱚᱢ ᱮᱱᱛᱮ ᱢᱟᱫ ᱮ ᱟᱹᱜᱩ ᱦᱚᱴᱚ ᱠᱟᱫᱟ, ᱥᱟᱨ ᱠᱚ ᱥᱟᱹᱲᱤᱢ ᱪᱚᱴᱮ ᱞᱟᱫᱮ ᱦᱚᱴᱚ ᱠᱟᱫᱟ᱾ ᱟᱨᱮ ᱪᱟᱞᱟᱣ ᱮᱱᱟ ᱤᱭᱟᱹᱛᱮ, ᱯᱟᱧᱡᱟᱵᱽ ᱛᱮ᱾ ᱵᱚᱞᱮ ᱤᱧ ᱫᱚ ᱟᱜᱼᱥᱟᱨᱤᱧ ᱦᱟᱛᱟᱣᱟ, ᱤᱭᱟᱹᱧ ᱯᱟᱹᱲᱤᱧ ᱦᱟᱛᱟᱣᱟ, ᱤᱧ ᱫᱚ ᱱᱚᱰᱮ ᱯᱚᱭᱥᱟ ᱵᱟᱯᱮ ᱮᱢ ᱫᱟᱲᱮᱭᱟᱹᱧ ᱠᱟᱱᱟ, ᱤᱧ ᱫᱚᱧ ᱪᱟᱞᱟᱜᱼᱟ ᱤᱭᱟᱹᱛᱮ, ᱯᱟᱧᱡᱟᱵᱽ ᱛᱮ᱾ ᱯᱟᱧᱡᱟᱵᱽ ᱛᱮ ᱪᱟᱞᱟᱣ ᱮᱱᱟ, ᱯᱟᱧᱡᱟᱵᱽ ᱨᱮ 1 ᱢᱟᱹᱦᱱᱟᱹᱭ ᱛᱟᱦᱮᱸᱭᱮᱱᱟ᱾ ᱟᱫᱚ ᱚᱸᱰᱮ ᱠᱷᱚᱡ ᱛᱤᱱᱟᱹᱜ ᱜᱟᱱ ᱯᱚᱭᱥᱟᱭ ᱠᱟᱹᱢᱤ ᱟᱹᱜᱩ ᱠᱮᱫᱟ, ᱵᱟᱭ ᱠᱟᱹᱢᱤ ᱟᱹᱜᱩ ᱠᱮᱫᱟ, ᱟᱞᱮ ᱠᱚᱫᱚ ᱮᱱᱛᱮ ᱵᱟᱭ ᱞᱟᱹᱭᱟᱫ ᱞᱮᱭᱟ ᱟᱨ ᱵᱟᱭ ᱮᱢᱟᱫ ᱞᱮᱭᱟ᱾ ᱟᱫᱚ ᱩᱱᱤ ᱫᱚ ᱚᱱᱟ ᱠᱚᱜᱮ ᱵᱚᱞᱮ ᱛᱮᱭᱟᱨᱤ ᱨᱮᱜᱮ ᱛᱟᱦᱮᱸᱭᱮᱱᱟ᱾ ᱟᱨ ᱞᱟᱹᱭ ᱫᱚ ᱵᱟᱭ ᱞᱟᱹᱭ ᱠᱟᱱᱟ ᱟᱞᱮ ᱠᱟᱱᱟ ᱵᱚᱞᱮ ᱤᱧ ᱫᱚ ᱱᱚᱣᱟ ᱞᱟᱹᱜᱤᱫ ᱤᱧ ᱪᱟᱞᱟᱜ ᱠᱟᱱᱟ, ᱱᱚᱣᱟ ᱞᱟᱹᱜᱤᱫ ᱤᱧ ᱫᱚᱧ ᱛᱮᱭᱟᱨᱤᱭᱮᱫᱟ, ᱤᱧ ᱫᱚ ᱥᱮᱸᱫᱽᱨᱟᱧ ᱪᱟᱞᱟᱜ ᱞᱟᱹᱜᱤᱫ᱾ ᱥᱮᱸᱫᱽᱨᱟ ᱵᱩᱨᱩ ᱤᱭᱟᱹ, ᱦᱟᱱᱮ ᱪᱮᱫ ᱵᱩᱨᱩ ᱠᱚ ᱢᱮᱛᱟᱜ ᱠᱟᱱᱟ, ᱚᱱᱟ ᱠᱚ ᱵᱩᱨᱩ ᱵᱟᱠᱚ ᱥᱮᱸᱫᱽᱨᱟ ᱟᱠᱟᱫᱟ? ᱦᱮᱸ᱾ ᱚᱱᱛᱮ ᱵᱚᱞᱮ ᱥᱮᱸᱫᱽᱨᱟᱧ ᱪᱟᱞᱟᱜ᱾ ᱥᱮᱸᱫᱽᱨᱟ ᱧᱩᱛᱩᱢ ᱛᱮ ᱪᱟᱞᱟᱣ ᱟᱠᱟᱱᱟᱭ᱾ ᱦᱮᱸ, ᱥᱮᱸᱫᱽᱨᱟ᱾ ᱟᱫᱚ ᱱᱚᱰᱮ ᱡᱟᱦᱟᱸ ᱟᱯᱮ ᱯᱚᱨᱤᱵᱟᱨ ᱢᱮᱱᱟᱜ ᱯᱮᱭᱟ, ᱱᱤᱛᱚᱜ ᱫᱚ ᱚᱠᱚᱭ ᱚᱠᱚᱭ ᱢᱮᱱᱟᱜ ᱯᱮᱭᱟ? ᱱᱤᱛᱚᱜ ᱫᱚ ᱦᱮᱱᱟᱜ ᱞᱮᱭᱟ ᱩᱱᱠᱤᱱ ᱱᱩᱭ ᱛᱟᱞᱟᱭᱤᱡ ᱵᱮᱴᱟ ᱟᱨ ᱰᱚᱰᱮᱭᱤᱡ ᱵᱮᱴᱟ ᱟᱨ ᱵᱤᱴᱤ᱾ ᱟᱨ ᱞᱟᱹᱴᱩ ᱵᱮᱴᱟ ᱫᱚ ᱚᱱᱛᱮ ᱩᱱᱤ ᱵᱟᱦᱨᱮ ᱨᱮ ᱥᱮᱱ ᱟᱠᱟᱱᱟ᱾ ᱩᱱᱤ ᱵᱟᱦᱨᱮ ᱨᱮ ᱥᱮᱱ ᱟᱠᱟᱱ ᱛᱮ ᱵᱚᱞᱮ ᱱᱤᱱᱟᱹᱜ ᱢᱟᱨᱟᱝ ᱵᱚᱞᱮ ᱡᱮ ᱚᱲᱟᱜ ᱟᱠᱟᱫᱟ, ᱵᱟᱝᱠᱷᱟᱡ ᱫᱚ ᱩᱱᱤ ᱵᱟᱭ ᱥᱮᱱ ᱟᱠᱟᱱ ᱛᱮ ᱫᱚ ᱱᱚᱣᱟ ᱵᱳᱨᱰ ᱦᱮᱱᱟᱜ ᱤᱱ ᱢᱟᱨᱟᱝ ᱜᱮ ᱛᱟᱦᱮᱸ ᱛᱟᱞᱮᱭᱟ᱾ ᱟᱨ ᱡᱷᱟᱹᱱᱴᱤ ᱨᱮᱭᱟᱜ ᱛᱟᱦᱮᱸ ᱠᱟᱱ ᱛᱟᱞᱮᱭᱟ᱾ ᱞᱟᱹᱴᱩᱭᱤᱡ ᱫᱚ ᱚᱠᱟᱨᱮ ᱱᱤᱛᱚᱜ ᱫᱚ ᱢᱮᱱᱟᱭᱟ? ᱤᱭᱟᱹ ᱨᱮ, ᱦᱟᱭᱫᱨᱟᱵᱟᱫᱽ᱾ ᱦᱟᱭᱫᱨᱟᱵᱟᱫᱽ ᱨᱮ᱾ ᱦᱟᱭᱫᱨᱟᱵᱟᱫᱽ᱾ ᱟᱨ ᱵᱤᱴᱤ ᱛᱤᱠᱤᱱ ᱫᱚ? ᱵᱤᱴᱤ ᱛᱤᱠᱤᱱ ᱫᱚ ᱚᱲᱟᱜ ᱨᱮᱜᱮ? ᱚᱲᱟᱜ ᱨᱮᱜᱮ, ᱦᱮᱸ᱾ ᱟᱹᱣᱨᱤ ᱠᱤᱱ ᱴᱷᱟᱶᱚᱜᱼᱟ? ᱟᱹᱣᱨᱤ᱾ ᱟᱪᱪᱷᱟ᱾ ᱟᱫᱚ ᱮᱱᱠᱷᱟᱱ ᱱᱩᱱ ᱢᱟᱨᱟᱝ ᱵᱚᱡᱷᱟ, ᱱᱩᱱ ᱢᱟᱨᱟᱝ ᱡᱤᱢᱢᱮᱫᱟᱨᱤ ᱟᱢ ᱪᱮᱛᱟᱱ ᱨᱮ ᱢᱮᱱᱟᱜᱼᱟ ᱱᱤᱛᱚᱜ᱾ ᱢᱮᱱᱟᱜᱼᱟ, ᱦᱮᱸ᱾ ᱟᱫᱚ ᱱᱤᱛᱚᱜ ᱫᱤᱥᱚᱢ ᱨᱤᱱ ᱦᱚᱲ ᱱᱚᱰᱮ ᱦᱮᱡ ᱠᱟᱛᱮ ᱦᱚᱸᱠᱚ ᱞᱟᱹᱭᱮᱜᱼᱟ, ᱟᱨ ᱯᱷᱳᱱ ᱠᱚᱨᱮ ᱡᱟᱦᱟᱱᱟᱜ ᱜᱮ ᱱᱤᱭᱩᱡᱽ ᱠᱚᱨᱮ ᱦᱚᱸᱠᱚ ᱞᱟᱹᱭᱮᱜᱼᱟ ᱡᱮ ᱚᱱᱟ ᱫᱚ ᱢᱟᱱᱮ ᱟᱡ ᱥᱟᱶ ᱛᱮᱜᱮ, ᱟᱡ ᱥᱟᱶᱛᱮ ᱱᱤᱛᱚᱜ ᱛᱤᱸᱜᱩ ᱠᱮᱴᱮᱡ ᱢᱮᱱᱟᱜ ᱠᱚᱣᱟ ᱫᱤᱥᱚᱢ ᱦᱚᱲ᱾ ᱟᱫᱚ ᱟᱹᱵᱤᱱ ᱪᱮᱫ ᱞᱮᱠᱟ ᱱᱚᱣᱟ ᱨᱮ ᱛᱤᱱᱟᱹᱜ ᱵᱤᱱ ᱵᱩᱡᱷᱟᱹᱣᱟ ᱨᱟᱹᱥᱠᱟᱹ ᱪᱮ ᱪᱮᱫ ᱞᱮᱠᱟ ᱵᱤᱱ ᱵᱩᱡᱷᱟᱹᱣᱟ? ᱦᱮᱸ, ᱟᱫᱚ ᱜᱚᱲᱚ ᱵᱟᱵᱟ ᱛᱟᱠᱚ, ᱵᱚᱭᱦᱟ ᱠᱚ, ᱡᱚᱛᱚ ᱜᱮ ᱜᱚᱲᱚ ᱯᱮ ᱵᱩᱡᱷᱟᱹᱣ ᱠᱷᱟᱡ ᱫᱚ ᱨᱟᱹᱥᱠᱟᱹ ᱜᱮ ᱵᱩᱡᱷᱟᱹᱣᱟ᱾ ᱟᱨ ᱵᱟᱝᱠᱷᱟᱡ ᱢᱟ ᱮᱥᱮ ᱢᱟ ᱱᱚᱜᱼᱚᱭ ᱨᱟᱜ ᱛᱮᱜᱮ ᱡᱤᱱᱫᱮᱜᱤᱧ ᱵᱤᱛᱟᱹᱣ ᱠᱮᱫ ᱵᱮᱴᱟ᱾ ᱵᱟᱝ ᱫᱚ ᱦᱚᱯᱚᱱᱤᱧ ᱵᱟᱯᱞᱟ ᱫᱟᱲᱮᱭᱟᱠᱚ ᱠᱟᱱᱟ, ᱵᱟᱝ ᱫᱚ ᱱᱤᱛᱚᱝ ᱚᱛ ᱦᱮᱱᱟᱜ ᱛᱟᱞᱮᱭᱟ, ᱱᱚᱣᱟ ᱚᱛ ᱦᱚᱸ ᱵᱟᱝ ᱠᱟᱱᱟ ᱟᱞᱮᱭᱟᱜ᱾ ᱟᱡ ᱢᱟᱢᱩᱣᱟᱜ ᱧᱩᱛᱩᱢ ᱨᱮ ᱦᱮᱱᱟᱜᱼᱟ, ᱩᱱᱤᱭᱟᱜ ᱧᱩᱛᱩᱢ ᱨᱮᱜᱮ ᱞᱮ ᱱᱚᱜᱼᱚᱭ ᱞᱮ ᱱᱩᱱᱟᱹᱜ ᱢᱟᱨᱟᱝ ᱞᱮ ᱡᱩᱯᱲᱤ ᱠᱟᱫᱟ᱾ ᱟᱨ ᱱᱤᱛᱚᱜ ᱵᱟᱝ ᱫᱚ ᱚᱛ ᱞᱮ ᱦᱟᱛᱟᱣ ᱫᱟᱲᱮᱭᱟᱜ ᱠᱟᱱᱟ, ᱵᱟᱝ ᱫᱚ ᱦᱚᱯᱚᱱᱤᱧ ᱵᱟᱯᱞᱟ ᱫᱟᱲᱮᱭᱟᱜ ᱠᱟᱱᱟ᱾ ᱚᱱᱟᱛᱮ ᱱᱚᱜᱼᱚᱭ ᱞᱟᱹᱴᱩ ᱞᱟᱹᱴᱩ ᱠᱚ ᱦᱟᱨᱟᱣ ᱠᱟᱱᱟ, ᱚᱱᱟᱛᱮ ᱜᱤᱫᱽᱨᱟᱹ ᱦᱚᱸ ᱵᱟᱯᱞᱟᱜ ᱵᱟᱠᱚ ᱪᱟᱦᱚ ᱠᱟᱱᱟ᱾ ᱢᱮᱱ ᱫᱟᱠᱚ ᱵᱟᱝ ᱫᱚ ᱚᱲᱟᱜ ᱦᱮᱱᱟᱜ ᱛᱟᱵᱚᱱᱟ, ᱵᱟᱝ ᱫᱚ ᱚᱛ ᱦᱮᱱᱟᱜ ᱛᱟᱵᱚᱱᱟ, ᱵᱟᱯᱞᱟᱜ ᱟᱵᱚᱱ, ᱚᱠᱟ ᱨᱮᱵᱚᱱ ᱛᱟᱦᱮᱱᱟ, ᱚᱠᱟ ᱨᱮᱵᱚᱱ ᱫᱚᱦᱚ ᱠᱚᱣᱟ ᱵᱟᱹᱦᱩ ᱠᱚᱦᱚᱸ, ᱟᱨ ᱥᱮ ᱡᱟᱶᱟᱭ ᱠᱚᱦᱚᱸ ᱚᱠᱟ ᱠᱚᱨᱮ ᱵᱚᱱ ᱦᱤᱡᱩᱜ ᱪᱟᱞᱟᱜᱼᱟ, ᱚᱠᱟ ᱠᱚᱨᱮ ᱠᱚ ᱛᱟᱦᱮᱱᱟ᱾ ᱚᱱᱟᱛᱮ ᱚᱱᱟ ᱥᱚᱪᱟᱣ ᱠᱟᱛᱮ ᱵᱟᱠᱚ ᱵᱟᱯᱞᱟᱜ ᱠᱚ ᱪᱟᱦᱟᱣ ᱮᱫᱟ᱾ ᱵᱟᱝ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱢᱟᱹᱱᱢᱤ ᱡᱤᱵᱚᱱ ᱨᱮ ᱫᱩᱠ ᱦᱚᱸ ᱛᱟᱦᱮᱱᱟ, ᱥᱩᱠ ᱦᱚᱸ ᱛᱟᱦᱮᱱᱟ᱾ ᱦᱮᱸ᱾ ᱫᱩᱠ ᱫᱚ ᱫᱮᱭᱟ ᱦᱩᱭᱩᱜᱼᱟ, ᱥᱩᱠ ᱫᱚ ᱥᱟᱢᱟᱝ ᱦᱩᱭᱩᱜᱼᱟ, ᱦᱮᱸ᱾ ᱚᱱᱟ ᱠᱚ ᱞᱟᱹᱭ ᱟᱠᱟᱫᱼᱟ᱾ ᱦᱮᱸ᱾ ᱟᱨ ᱡᱟᱦᱟᱸ ᱦᱤᱞᱳᱜ ᱜᱮ ᱟᱵᱚ ᱫᱚ ᱢᱟᱱᱮ ᱩᱠᱩ ᱠᱩᱢᱵᱽᱲᱩ ᱪᱮ ᱡᱟᱦᱟᱸᱭᱟᱜ ᱡᱩᱢᱲᱤ ᱫᱚ ᱵᱟᱵᱚᱱ ᱵᱟᱲᱟᱭᱟ, ᱮᱲᱮ ᱨᱚᱲ ᱵᱟᱵᱚ ᱵᱟᱲᱟᱭᱟ᱾ ᱵᱟᱵᱚᱱ ᱵᱟᱲᱟᱭᱟ, ᱦᱮᱸ᱾ ᱟᱨ ᱚᱱᱟᱛᱮ ᱟᱵᱚ ᱫᱚ ᱥᱟᱹᱨᱤ ᱥᱟᱹᱨᱤ ᱵᱚᱱ ᱠᱟᱹᱢᱤᱭᱟ᱾ ᱠᱟᱹᱢᱤᱭᱟ᱾ ᱟᱨ ᱛᱮᱦᱮᱧ ᱚᱱᱟ ᱠᱟᱹᱢᱤ ᱠᱮᱫ ᱛᱮᱜᱮ ᱩᱱᱤ ᱱᱚᱠᱨᱤ ᱪᱟᱹᱠᱨᱤ ᱠᱷᱚᱱ ᱠᱚ ᱚᱪᱚᱜ ᱠᱮᱫᱮᱭᱟ᱾ ᱚᱪᱚᱜ ᱠᱮᱫᱮᱭᱟ, ᱚᱪᱚᱜ ᱠᱮᱫᱮᱭᱟ᱾ ᱟᱨ ᱚᱱᱟᱛᱮ ᱟᱡᱟᱜ ᱯᱚᱨᱤᱵᱟᱨ ᱨᱮ ᱱᱚᱣᱟ ᱟᱹᱰᱤ ᱟᱱᱟᱴ ᱦᱮᱡ ᱮᱱᱟ᱾ ᱦᱮᱸ᱾ ᱜᱤᱫᱽᱨᱟᱹ ᱯᱤᱫᱽᱨᱟᱹ ᱠᱚ ᱦᱟᱨᱟ ᱵᱩᱨᱩ ᱨᱮ ᱠᱚᱥᱴᱚᱭ ᱧᱟᱢ ᱠᱮᱜᱼᱟ᱾ ᱟᱜᱟᱨ ᱱᱤᱛᱚᱝ ᱜᱮ ᱯᱟᱲᱦᱟᱜ, ᱩᱱᱤ ᱠᱟᱹᱢᱤ ᱠᱷᱟᱡ, ᱱᱤᱛᱚᱜ ᱫᱚ ᱡᱟᱦᱟᱱᱟᱜ ᱟᱯᱥᱟᱨ ᱨᱮ ᱠᱟᱹᱢᱤ ᱫᱚ ᱡᱟᱹᱨᱩᱲ ᱠᱚ ᱧᱟᱢ ᱠᱮᱭᱟ᱾ ᱱᱤᱛᱚᱝ ᱤᱧ ᱢᱚᱛᱚ ᱛᱮ ᱱᱤᱱᱟᱹᱜ ᱤᱧ ᱛᱮᱭᱟᱨᱤ ᱠᱮᱫ ᱠᱚᱣᱟ, ᱠᱚ ᱤᱱᱴᱟᱨ ᱠᱮᱫᱟ ᱠᱚ᱾ ᱥᱟᱱᱟᱢ ᱵᱤᱴᱤ ᱛᱟᱹᱠᱤᱱ ᱦᱚᱸ ᱤᱱᱴᱟᱨ ᱜᱮ, ᱵᱮᱴᱟ ᱛᱟᱹᱠᱤᱱ ᱦᱚᱸ ᱤᱱᱴᱟᱨ ᱜᱮ, ᱱᱩᱭ ᱫᱚᱭ ᱵᱤᱭᱮ ᱠᱮᱫᱟ᱾ ᱟᱨ ᱡᱟᱵ ᱤᱧ ᱢᱚᱛᱚ ᱛᱮ ᱱᱤᱱᱟᱹᱜ ᱦᱟᱹᱨᱤᱡ ᱤᱧ ᱫᱟᱲᱮ ᱠᱮᱫᱟ, ᱟᱜᱟᱨ ᱵᱟᱱᱟ ᱦᱚᱲ ᱞᱤᱧ ᱛᱟᱦᱮᱱ ᱠᱷᱟᱱ, ᱚᱱᱟ ᱠᱷᱚᱡ ᱠᱚ ᱪᱮᱛᱟᱱ ᱠᱚᱜ ᱛᱤᱧᱟᱹ ᱥᱮ ᱵᱟᱠᱚ ᱪᱮᱛᱟᱱ ᱠᱚᱜ ᱛᱤᱧᱟᱹ? ᱥᱟᱹᱨᱤ ᱜᱮ᱾ ᱦᱮᱸ? ᱪᱮᱛᱟᱱ ᱠᱚᱜᱼᱟ ᱥᱮ ᱵᱟᱠᱚ ᱪᱮᱛᱟᱱ ᱠᱚᱜᱼᱟ? ᱪᱟᱹᱠᱨᱤ ᱠᱚᱠᱚ ᱧᱟᱢ ᱠᱮᱭᱟ᱾ ᱧᱟᱢ ᱠᱮᱭᱟ ᱠᱚ᱾ ᱟᱫᱚ ᱱᱚᱰᱮ ᱛᱮᱦᱮᱧ ᱡᱟᱦᱟᱸ ᱜᱟᱯᱟᱞᱢᱟᱨᱟᱣ ᱦᱩᱭᱱᱟ, ᱱᱚᱣᱟ ᱨᱮ ᱴᱷᱟᱹᱣᱠᱟᱹᱭᱮᱱᱟ ᱡᱮ ᱡᱟᱦᱟᱸ ᱜᱮ ᱩᱠᱤᱞ ᱠᱚ ᱥᱟᱵ ᱦᱩᱭᱩᱜ, ᱵᱮᱞᱟᱨ ᱠᱚ ᱧᱟᱢ ᱦᱩᱭᱩᱜ, ᱠᱳᱨᱴ ᱦᱤᱡᱩᱜ ᱥᱮᱱᱚᱜ ᱦᱩᱭᱩᱜ, ᱱᱚᱣᱟ ᱠᱚ ᱞᱟᱹᱜᱤᱫ ᱫᱚ ᱢᱟᱱᱮ ᱫᱤᱥᱚᱢ ᱦᱚᱲ ᱯᱩᱭᱥᱟᱹ ᱠᱚ ᱮᱢᱚᱜᱼᱟ᱾ ᱯᱷᱟᱱᱰ ᱢᱮᱱᱟᱜᱼᱟ, ᱠᱚᱢᱤᱴᱤ ᱢᱮᱱᱟᱜᱼᱟ, ᱚᱱᱟ ᱨᱮ ᱯᱚᱭᱥᱟ ᱦᱤᱡᱩᱜᱼᱟ᱾ ᱟᱨ ᱚᱱᱟ ᱯᱚᱭᱥᱟ ᱥᱟᱹᱦᱤ ᱡᱟᱭᱜᱟ ᱨᱮ ᱞᱟᱜᱟᱣ ᱯᱮ᱾ ᱟᱹᱛᱷᱟᱹᱲᱤ ᱟᱞᱚ ᱯᱮ ᱠᱷᱚᱨᱪᱟᱭᱟ᱾ ᱦᱮᱸ ᱥᱮ? ᱮᱱᱠᱷᱟᱱ ᱫᱤᱥᱚᱢ ᱦᱚᱲ ᱦᱚᱸ ᱯᱚᱭᱥᱟ ᱠᱚ ᱵᱷᱮᱡᱟᱭᱟ᱾ ᱟᱨ ᱚᱱᱟ ᱞᱟᱹᱜᱤᱫ ᱱᱚᱣᱟ ᱠᱚᱢᱤᱴᱤ ᱠᱷᱚᱱ ᱵᱟᱨ ᱦᱚᱲᱟᱜ ᱧᱩᱛᱩᱢ ᱱᱟᱜ ᱮᱢᱟ, ᱡᱟᱦᱟᱸ ᱱᱚᱣᱟ ᱟᱯᱮ ᱮᱠᱟᱣᱩᱱᱴ ᱢᱮᱱᱟᱜᱼᱟ ᱪᱮ, ᱚᱱᱟ ᱨᱮᱜᱮ ᱩᱱᱠᱤᱱ ᱡᱟᱦᱟᱸ ᱯᱩᱭᱥᱟᱹ ᱢᱟᱱᱮ ᱦᱤᱡᱩᱜᱼᱟ, ᱚᱱᱟ ᱞᱮᱠᱷᱟ ᱡᱚᱠᱷᱟ ᱨᱮᱠᱤᱱ ᱛᱟᱦᱮᱱᱟ ᱵᱟᱹᱵᱩ ᱥᱟᱞᱟᱜ᱾ ᱦᱮᱸ᱾ ᱵᱟᱹᱵᱩ ᱠᱷᱚᱡ ᱮᱴᱟᱜ ᱫᱚ ᱵᱚᱞᱮ ᱚᱠᱚᱭ ᱦᱚᱸ ᱟᱞᱚ ᱯᱮ ᱡᱚᱢ᱾ ᱦᱮᱸ, ᱦᱮᱸ, ᱚᱱᱟ ᱨᱮᱜᱮ, ᱮᱴᱟᱜ ᱦᱚᱲ ᱴᱷᱮᱱ ᱫᱚ ᱵᱟᱝ᱾ ᱱᱩᱭᱟᱜ ᱡᱟᱦᱟᱸ ᱮᱠᱟᱣᱩᱱᱴ ᱢᱮᱱᱟᱜᱼᱟ, ᱚᱱᱟ ᱨᱮᱜᱮ ᱯᱩᱭᱥᱟᱹ ᱫᱚ ᱦᱤᱡᱩᱜᱼᱟ᱾ ᱦᱮᱸ ᱥᱮ? ᱦᱮᱸ᱾ ᱟᱫᱚ ᱢᱟᱥᱮ ᱵᱩᱫᱷᱮᱥᱣᱚᱨ ᱵᱟᱹᱵᱩ, ᱡᱟᱦᱟᱱᱟᱜ ᱠᱚ ᱢᱤᱫ ᱵᱟᱨ ᱠᱟᱛᱷᱟ ᱡᱩᱫᱤ᱾ ᱟᱨ ᱫᱚ ᱵᱟᱝ ᱜᱮ, ᱚᱱᱟᱜᱮ᱾ ᱟᱫᱚ ᱚᱠᱟ ᱦᱤᱞᱳᱜ 23 ᱛᱟᱹᱨᱤᱠᱷ ᱢᱟ ᱦᱟᱸᱰᱮ ᱜᱷᱚᱴᱚᱱᱟ ᱦᱩᱭᱱᱟ, ᱛᱤᱱᱟᱹᱜ ᱫᱤᱱ ᱢᱟᱲᱟᱝ ᱚᱰᱚᱠ ᱞᱮᱱ ᱛᱟᱦᱮᱸᱫ? 23 ᱛᱟᱹᱨᱤᱠᱷ ᱢᱟ ᱦᱟᱸᱰᱮ ᱜᱷᱚᱴᱚᱱᱟ ᱦᱩᱭ ᱟᱠᱟᱱᱟ, ᱛᱤᱱᱟᱹᱜ ᱫᱤᱱ ᱢᱟᱲᱟᱝ ᱟᱡ ᱫᱚᱭ ᱚᱰᱚᱠ ᱟᱠᱟᱱᱟ? ᱚᱲᱟᱜ ᱠᱷᱚᱱ? ᱚᱲᱟᱜ ᱠᱷᱚᱱ? ᱚᱲᱟᱜ ᱠᱷᱚᱡ ᱫᱚ 3 ᱫᱤᱱ ᱜᱟᱱ ᱛᱟᱦᱞᱮ ᱨᱮᱜᱮ ᱥᱮᱱ ᱠᱟᱱᱟ᱾ 19 ᱭᱟ 20 ᱛᱟᱹᱨᱤᱠᱷ᱾ 19, 20 ᱱᱤᱭᱟᱹ ᱨᱮᱜᱮ ᱩᱰᱩᱝ ᱠᱟᱱᱟ᱾ ᱞᱟᱦᱟ ᱛᱮᱫᱚ ᱦᱟᱸᱜ ᱚᱸᱰᱮ ᱫᱚ ᱧᱮᱞ ᱟᱠᱟᱫ ᱛᱟᱦᱮᱸᱫ, ᱦᱮᱸ, ᱪᱟᱞᱟᱣ ᱵᱟᱲᱟ ᱟᱠᱟᱱᱟ᱾ ᱦᱮᱸ, ᱪᱟᱞᱟᱣ ᱚᱸᱰᱮ ᱫᱚ ᱥᱮᱱᱚᱜ ᱠᱟᱱ ᱨᱮᱦᱚᱸ ᱢᱟ ᱵᱟᱠᱚ ᱵᱚᱞᱚ ᱦᱚᱪᱚᱣᱟᱭ ᱠᱟᱱ ᱫᱚ᱾ ᱥᱮᱱ ᱠᱟᱛᱮ ᱡᱚ ᱛᱟᱹᱨᱤᱠᱷ ᱫᱚ ᱨᱩᱣᱟᱹᱲ ᱦᱮᱡ ᱮᱱᱟ, 7 ᱥᱟᱞ ᱨᱩᱣᱟᱹᱲ ᱦᱮᱡ ᱠᱟᱛᱮ ᱵᱚᱞᱮ ᱛᱟᱹᱨᱤᱠᱷ ᱠᱮᱫᱟᱭ ᱚᱱᱟ ᱤᱭᱟᱹ ᱱᱚᱠᱨᱤ ᱞᱟᱹᱜᱤᱫ ᱜᱮ᱾ ᱟᱜᱟᱨ ᱤᱧᱮᱢ ᱯᱷᱟᱹᱥᱞᱟᱹᱭ ᱛᱤᱧ ᱯᱮ, ᱟᱨ ᱵᱟᱝᱠᱷᱟᱡ ᱫᱚ ᱡᱚ ᱠᱟᱜᱚᱡᱽ ᱦᱮᱱᱟᱜ ᱛᱤᱧᱟᱹ, ᱚᱱᱟ ᱠᱟᱜᱚᱡᱽ ᱮᱢ ᱠᱟᱹᱛᱤᱧ ᱯᱮ᱾ ᱟᱨ ᱵᱟᱯᱮ ᱮᱢ ᱠᱟᱹᱛᱤᱧ ᱠᱟᱱ ᱠᱷᱟᱡ ᱫᱚ ᱪᱮᱫ ᱤᱧ ᱪᱤᱠᱟᱹᱭᱟ? ᱩᱱᱤ ᱫᱚ ᱠᱟᱜᱚᱡᱽ ᱠᱚᱭ ᱠᱚ ᱞᱟᱹᱜᱤᱫ ᱜᱮ ᱵᱚᱞᱮ ᱤᱧ ᱫᱚ ᱞᱟᱦᱟᱛᱤᱧ ᱠᱳᱨᱴ ᱛᱤᱧ ᱠᱮᱥᱟ᱾ ᱠᱟᱜᱚᱡᱽ ᱤᱢᱟᱹᱧ ᱯᱮ, ᱡᱮ ᱱᱚᱰᱮ ᱠᱟᱜᱚᱡᱽ ᱦᱮᱱᱟᱜ ᱛᱤᱧᱟᱹ, ᱚᱨᱤᱡᱤᱱᱟᱞ, ᱚᱱᱟ ᱮᱢ ᱠᱟᱹᱛᱤᱧ ᱯᱮ, ᱤᱧ ᱫᱚ ᱞᱟᱦᱟᱛᱤᱧ ᱛᱟᱲᱟᱢᱟ᱾ ᱟᱨ ᱱᱩᱠᱩ ᱠᱚ ᱢᱮᱱᱫᱟ, ᱞᱟᱦᱟᱛᱮ ᱛᱟᱲᱟᱢ ᱞᱮᱠᱷᱟᱡ ᱢᱟ ᱟᱵᱚ ᱵᱚᱱ ᱯᱷᱟᱸᱥᱟᱜ ᱜᱮᱭᱟ᱾ ᱯᱷᱟᱸᱥᱟᱜ ᱜᱮᱭᱟ ᱵᱚᱱ, ᱪᱮᱫ ᱵᱚᱱ, ᱟᱫᱚ ᱚᱱᱟ ᱠᱟᱜᱚᱡᱽ ᱫᱟᱵᱟᱣ ᱞᱟᱹᱜᱤᱫ ᱜᱮ ᱵᱚᱞᱮ ᱱᱩᱭ ᱫᱚ ᱵᱟᱠᱚ ᱵᱚᱞᱚ ᱦᱚᱪᱚᱣᱟᱭ ᱠᱟᱱᱟ᱾ ᱵᱟᱠᱚ ᱦᱩᱭᱩᱜᱼᱟ᱾ ᱦᱮᱸ, ᱵᱟᱠᱚ ᱥᱟᱦᱮᱵᱽ ᱵᱟᱹᱱᱩᱜ ᱮᱭᱟ, ᱦᱮᱸ, ᱥᱮ ᱜᱟᱯᱟ ᱦᱤᱡᱩᱜ ᱢᱮ᱾ ᱦᱮᱸ, ᱜᱟᱯᱟ ᱦᱤᱡᱩᱜ ᱢᱮ᱾ ᱦᱮᱸ᱾ ᱰᱮᱴ ᱯᱟᱨ ᱰᱮᱴ ᱠᱚ ᱮᱢᱟᱭ ᱠᱟᱱᱟ᱾ ᱰᱮᱴ ᱯᱟᱨ ᱰᱮᱴ ᱠᱚ ᱫᱤᱱ ᱜᱮ ᱦᱤᱡᱩᱜ ᱥᱮᱱᱚᱜ ᱠᱟᱱᱟ ᱱᱚᱰᱮ ᱠᱷᱚᱱ ᱞᱟᱠᱷᱱᱟᱣ᱾ ᱞᱟᱠᱷᱱᱟᱣ᱾ ᱦᱮᱸ, ᱮᱱᱠᱷᱟᱱ ᱛᱤᱱᱟᱹᱜ ᱢᱤᱫᱴᱤᱡ ᱦᱚᱲ ᱛᱤᱱᱟᱹᱜ ᱡᱷᱟᱹᱞ ᱠᱷᱚᱱ ᱦᱤᱡᱩᱜ ᱪᱟᱞᱟᱜ ᱠᱟᱱᱟ ᱨᱮᱸᱜᱮᱡ ᱚᱸᱰᱮ ᱜᱮ᱾ ᱞᱟᱠᱷᱱᱟᱣ ᱨᱮᱜᱮ? ᱞᱟᱠᱷᱱᱟᱣ᱾ ᱚᱯᱷᱤᱥ ᱮ ᱧᱟᱢ ᱦᱮᱸ, ᱦᱮᱸ᱾ ᱞᱟᱠᱷᱱᱟᱣ ᱫᱚ ᱦᱮᱰ ᱚᱯᱷᱤᱥ ᱮ ᱧᱟᱢᱮᱫ ᱛᱟᱠᱚᱣᱟ᱾ ᱟᱨ ᱩᱱᱤ ᱦᱟᱡᱨᱤ ᱵᱟᱹᱵᱩ ᱫᱚ ᱤᱭᱟᱹ ᱨᱮ, ᱛᱟᱢᱠᱩᱦᱤ ᱨᱮ ᱛᱟᱦᱮᱸ᱾ ᱟᱪᱪᱷᱟ ᱵᱟᱹᱵᱩ ᱠᱚ, ᱟᱢ ᱫᱚ ᱱᱤᱛᱚᱜ ᱛᱤᱱᱟᱹᱜ ᱨᱮᱢ ᱯᱟᱲᱦᱟᱜ ᱠᱟᱱᱟ? ᱪᱮᱫ ᱧᱩᱛᱩᱢ ᱛᱟᱢ? ᱤᱧ ᱫᱚ ᱥᱤᱵᱮᱱᱫᱩ ᱠᱩᱢᱟᱨ ᱢᱩᱨᱢᱩ ᱧᱩᱛᱩᱢ ᱤᱧᱟᱹᱜ᱾ ᱟᱨ BSc final year ᱨᱮ ᱢᱤᱱᱟᱹᱧᱟ᱾ ᱛᱮᱦᱮᱧ ᱮᱠᱡᱟᱢ ᱛᱟᱦᱮᱸ ᱛᱤᱧᱟᱹ᱾ ᱟᱫᱚ 24 ᱛᱟᱹᱨᱤᱠᱷ ᱦᱟᱸᱜ, 23 ᱛᱟᱹᱨᱤᱠᱷ ᱦᱟᱸᱜ ᱞᱟᱥᱴ ᱮᱠᱡᱟᱢ ᱢᱮᱱᱟᱜ ᱛᱤᱧᱟᱹ, 23 ᱛᱟᱹᱨᱤᱠᱷ᱾ ᱟᱫᱚ ᱮᱱᱟᱝ ᱠᱚ ᱢᱮᱱ ᱠᱮᱜᱼᱟ, ᱱᱚᱣᱟ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ᱾ ᱦᱮᱸ᱾ ᱚᱞᱚᱜ ᱯᱟᱲᱦᱟᱜ ᱢᱮ, ᱥᱚᱝᱵᱤᱫᱷᱟᱱ ᱦᱚᱸ ᱯᱟᱲᱦᱟᱣ ᱢᱮ᱾ ᱦᱮᱸ, ᱦᱮᱸ᱾ ᱠᱷᱟᱹᱞᱤ IA BSc ᱠᱟᱛᱮ ᱫᱚ ᱵᱟᱝ ᱜᱟᱱᱚᱜᱼᱟ᱾ ᱥᱚᱝᱵᱤᱫᱷᱟᱱ ᱯᱟᱲᱦᱟᱣ ᱢᱮ, ᱟᱨ ᱥᱟᱝᱵᱤᱫᱷᱟᱱᱤᱠ ᱞᱟᱹᱲᱦᱟᱹᱭ ᱠᱟᱱᱟ, ᱦᱮᱸ᱾ ᱱᱚᱣᱟ ᱨᱮ ᱫᱤᱥᱚᱢ ᱦᱚᱲ ᱜᱚᱲᱚ ᱢᱮᱱᱟᱜ ᱠᱚᱣᱟ᱾ ᱦᱮᱸ᱾ ᱟᱨ ᱚᱱᱟ ᱞᱟᱹᱜᱤᱫ ᱛᱮ ᱢᱟᱱᱮ ᱡᱟᱦᱟᱸ ᱜᱮ ᱯᱚᱭᱥᱟ ᱴᱟᱠᱟ ᱦᱤᱡᱩᱜᱼᱟ, ᱟᱢ ᱧᱮᱞ ᱢᱮ, ᱦᱮᱸ᱾ ᱦᱮᱸ᱾ ᱟᱢ ᱥᱟᱶᱛᱮ ᱟᱨᱦᱚᱸ ᱠᱚ ᱛᱟᱦᱮᱱᱟ ᱟᱛᱳ ᱨᱮᱱ ᱢᱤᱫ ᱵᱟᱨ ᱦᱚᱲ, ᱦᱮᱸ, ᱦᱮᱸ᱾ ᱩᱱᱠᱩ ᱠᱚ ᱧᱮᱞᱟ ᱦᱤᱥᱟᱹᱵ ᱠᱤᱛᱟᱹᱵ᱾ ᱦᱮᱸ᱾ ᱦᱮᱸ, ᱡᱮᱢᱚᱱ ᱥᱟᱹᱦᱤ ᱡᱟᱭᱜᱟ ᱨᱮ ᱯᱩᱭᱥᱟᱹ ᱞᱟᱜᱟᱣ ᱯᱮ, ᱜᱚᱴᱟ ᱫᱤᱥᱚᱢ ᱦᱚᱲ ᱟᱞᱮ ᱞᱮ ᱱᱮᱦᱚᱨ ᱟᱠᱚᱣᱟ, ᱩᱱᱠᱩ ᱥᱟᱱᱟᱢ ᱫᱤᱥᱚᱢ ᱦᱚᱲ ᱛᱮ ᱯᱩᱭᱥᱟᱹ ᱜᱚᱲᱚ ᱜᱚᱯᱚᱲᱚ ᱠᱟᱛᱮ, ᱟᱨ ᱟᱢᱟᱜ ᱯᱟᱲᱦᱟᱣ ᱦᱚᱸ ᱟᱞᱚ ᱨᱩᱠᱟᱹᱜ ᱢᱟ᱾ ᱦᱮᱸ᱾ ᱟᱢ ᱯᱟᱲᱦᱟᱣ ᱠᱟᱛᱮ ᱵᱟᱵᱟᱣᱟᱜ ᱡᱟᱦᱟᱸ ᱠᱟᱹᱢᱤ ᱟᱛᱨᱟ ᱢᱮᱱᱟᱜᱼᱟ, ᱦᱮᱸ, ᱚᱱᱟ ᱯᱩᱨᱟᱹᱣ ᱦᱩᱭ ᱟᱢᱟ᱾ ᱦᱮᱸ᱾ ᱵᱤᱴᱤ ᱛᱤᱠᱤᱱ ᱜᱚᱝ ᱦᱩᱭᱩᱜᱼᱟ, ᱟᱨᱦᱚᱸ ᱵᱟᱹᱦᱩ ᱠᱚ, ᱟᱨᱦᱚᱸ ᱱᱚᱣᱟ ᱚᱛ ᱦᱟᱥᱟ ᱠᱚ ᱟᱨᱦᱚᱸ ᱠᱤᱨᱤᱧ ᱵᱟᱲᱟ ᱠᱟᱛᱮ ᱟᱨᱦᱚᱸ ᱡᱟᱭᱜᱟ ᱡᱚᱢᱤ ᱠᱚ ᱠᱟᱛᱮ ᱟᱨᱦᱚᱸ ᱚᱲᱟᱜ ᱫᱩᱣᱟᱹᱨ ᱵᱮᱱᱟᱣ ᱦᱩᱭᱩᱜᱼᱟ᱾ ᱟᱭᱳ ᱱᱤᱛᱚᱜ ᱟᱞᱚᱭ ᱠᱚᱥᱴᱚᱜ ᱢᱟ, ᱚᱱᱟ ᱟᱯᱮᱭᱟᱜ ᱡᱤᱢᱢᱮᱣᱟᱨᱤ ᱠᱟᱱᱟ᱾ ᱦᱮᱸ, ᱦᱮᱸ᱾ ᱦᱮᱸ᱾ ᱱᱚᱜᱼᱚ ᱱᱚᱝᱠᱟ ᱜᱮ ᱤᱧ ᱫᱚ ᱠᱟᱹᱴᱤᱡ ᱠᱟᱹᱴᱤᱡ ᱜᱮ ᱜᱤᱫᱽᱨᱟᱹ ᱯᱤᱫᱽᱨᱟᱹ ᱟᱹᱭᱠᱟᱹᱣ ᱟᱨ ᱡᱮᱞ ᱛᱮ ᱪᱟᱞᱟᱣ ᱞᱮᱱ᱾ ᱟᱨ ᱤᱧ ᱫᱚ ᱱᱚᱜᱼᱚᱭ ᱵᱩᱞᱩᱝ ᱫᱟᱜ ᱤᱧ ᱢᱮᱛᱟᱜ ᱠᱚᱣᱟ, ᱵᱩᱞᱩᱝ ᱫᱟᱜ ᱧᱩ ᱠᱟᱛᱮ ᱵᱚᱱ ᱛᱟᱦᱮᱱᱟ, ᱫᱟᱠᱟ ᱵᱟᱵᱚᱱ ᱡᱚᱢᱟ, ᱢᱤᱫ ᱥᱟᱸᱡ ᱵᱚᱱ ᱡᱚᱢᱟ, ᱢᱤᱫ ᱥᱟᱸᱡ ᱵᱟᱵᱚᱱ ᱡᱚᱢᱟ, ᱢᱮᱱᱠᱷᱟᱱ ᱯᱟᱲᱦᱟᱜ ᱫᱚ ᱟᱞᱚᱯᱮ ᱤᱠᱟᱹᱭᱟ᱾ ᱡᱟᱦᱟᱸᱭ ᱴᱷᱮᱱ ᱜᱮᱠᱚ ᱯᱟᱲᱦᱟᱜ, ᱡᱟᱦᱟᱸᱭ ᱴᱷᱮᱡ ᱜᱮ ᱜᱤᱫᱽᱨᱟᱹ ᱠᱚ ᱪᱟᱞᱟᱜᱼᱟ, ᱚᱸᱰᱮ ᱜᱮ ᱪᱟᱞᱟᱜ ᱯᱮ᱾ ᱟᱨ ᱚᱱᱠᱟ ᱜᱮ ᱥᱟᱹᱨᱤᱭᱟᱜ ᱜᱮ ᱤᱧ ᱦᱚᱧ ᱢᱮᱛᱟᱜ ᱠᱚᱣᱟ, ᱟᱨ ᱜᱤᱫᱽᱨᱟᱹ ᱠᱚ ᱟᱸᱡᱚᱢ ᱠᱮᱫ ᱜᱮᱭᱟ᱾ ᱟᱨ ᱵᱚᱞᱮ ᱤᱧ ᱫᱚ ᱡᱟᱦᱟᱸ ᱞᱮᱠᱟ ᱠᱟᱛᱮ ᱜᱤᱧ ᱡᱩᱴᱟᱹᱣ ᱯᱮᱭᱟ, ᱥᱟᱦᱟᱱᱤᱧ ᱟᱹᱠᱷᱨᱤᱧ, ᱯᱟᱛᱲᱟᱧ ᱟᱹᱠᱷᱨᱤᱧ, ᱥᱮ ᱡᱟᱦᱟᱸᱭ ᱴᱷᱮᱡ ᱜᱮ ᱛᱷᱟᱹᱨᱤ ᱵᱟᱹᱴᱤᱧ ᱢᱟᱸᱡᱟ, ᱵᱚᱞᱮ ᱟᱯᱮ ᱫᱚ ᱤᱧ ᱤᱭᱟᱹ ᱨᱮᱫᱚ ᱛᱟᱦᱮᱱ ᱯᱮ, ᱤᱧᱟᱹᱜ ᱠᱟᱛᱷᱟ ᱫᱚ ᱟᱸᱡᱚᱢ ᱯᱮ᱾ ᱪᱚᱞᱚ, ᱟᱹᱰᱤ ᱟᱹᱰᱤ ᱥᱟᱨᱦᱟᱣ ᱱᱚᱣᱟ ᱞᱟᱹᱜᱤᱫ ᱛᱮ᱾ ᱟᱫᱚ ᱪᱮᱫ ᱧᱩᱛᱩᱢ ᱟᱢᱟᱜ ᱫᱚ? ᱤᱧᱟᱹᱜ ᱫᱚ ᱮᱱᱛᱮ ᱠᱟᱜᱚᱡᱽ ᱨᱮᱫᱚ ᱨᱟᱠᱟᱵ ᱟᱠᱟᱫ ᱛᱤᱧᱟᱹ, ᱤᱭᱟᱹ, ᱨᱤᱛᱤᱭᱟ ᱫᱮᱵᱤ᱾ ᱨᱤᱛᱤᱭᱟ ᱫᱮᱵᱤ᱾ ᱦᱮᱸ᱾ ᱟᱫᱚ ᱱᱚᱛᱮ ᱢᱟ ᱚᱱᱟ ᱫᱮᱵᱤ ᱜᱮᱯᱮ ᱚᱞᱟ᱾ ᱚᱱᱟ ᱫᱮᱵᱤ ᱜᱮ ᱚᱞᱚᱜ ᱠᱟᱱᱟ᱾ ᱨᱤᱛᱤᱭᱟ ᱢᱩᱨᱢᱩ ᱚᱞ ᱫᱚᱨᱠᱟᱨ ᱠᱟᱱᱟ᱾ ᱦᱮᱸ᱾ ᱟᱞᱮ ᱥᱮᱫ ᱫᱚ ᱜᱚᱴᱟ ᱞᱮ ᱢᱮᱛᱟ ᱠᱚᱣᱟ, ᱟᱵᱚᱣᱟᱜ ᱡᱮ ᱡᱟᱹᱛᱤ ᱯᱟᱹᱨᱤᱥ ᱫᱚ ᱚᱞ ᱦᱩᱭᱩᱜ ᱜᱮᱭᱟ᱾ ᱚᱞ ᱦᱩᱭᱩᱜᱼᱟ᱾ ᱛᱚᱵᱮ ᱛᱚ ᱟᱢᱟᱜ ᱩᱯᱨᱩᱢ ᱫᱚ ᱦᱩᱭᱩᱜᱼᱟ᱾ ᱦᱩᱭᱩᱜᱼᱟ, ᱦᱮᱸ᱾ ᱟᱫᱚ ᱡᱟᱠ, ᱱᱤᱛᱚᱜ ᱫᱚ ᱜᱚᱴᱟ ᱥᱟᱱᱟᱢ ᱯᱟᱲᱟ ᱨᱮᱱᱟᱜ ᱵᱚᱱ ᱠᱟᱹᱢᱤᱭᱟ᱾ ᱦᱮᱸ᱾ ᱞᱮᱠᱤᱱ ᱟᱫᱚ ᱟᱢ ᱟᱹᱰᱤ ᱟᱹᱰᱤ ᱥᱟᱨᱦᱟᱣ, ᱦᱮᱸ᱾ ᱩᱱᱟᱹᱜ ᱫᱤᱱ ᱠᱷᱚᱱ ᱜᱤᱫᱽᱨᱟᱹ ᱯᱤᱫᱽᱨᱟᱹᱢ ᱦᱟᱨᱟ ᱵᱩᱨᱩ ᱠᱮᱫ ᱠᱚᱣᱟ ᱟᱨ ᱱᱚᱜᱼᱚᱭ ᱚᱞᱚᱜ ᱯᱟᱲᱦᱟᱣ ᱦᱚᱪᱚ ᱠᱮᱫ ᱠᱚᱣᱟᱢ, ᱟᱨ ᱦᱤᱡᱩᱜ ᱠᱟᱱ ᱫᱤᱱ ᱦᱚᱸ ᱪᱟᱸᱫᱚ ᱵᱚᱸᱜᱟ ᱟᱨ ᱫᱤᱥᱚᱢ ᱦᱚᱲ ᱟᱯᱮ ᱥᱟᱶ ᱢᱮᱱᱟᱜ ᱠᱚᱣᱟ, ᱪᱮᱫ ᱦᱚᱸ ᱫᱩᱠ ᱵᱟᱝ ᱦᱩᱭᱩᱜᱼᱟ ᱟᱨ ᱡᱚᱛᱚᱣᱟᱜ ᱥᱟᱱᱟᱢᱟᱜ ᱵᱩᱜᱤᱜᱼᱟ᱾ ᱱᱚᱣᱟ ᱱᱤᱛᱚᱜ ᱫᱚ ᱢᱟᱱᱮ ᱛᱤᱞᱠᱟᱹ ᱢᱟᱹᱡᱷᱤ ᱧᱩᱛᱩᱢ ᱛᱮ ᱱᱩᱭ ᱫᱚᱠᱚ ᱵᱟᱲᱟᱭᱮᱭᱟ, ᱫᱤᱥᱚᱢ ᱦᱚᱲ ᱛᱤᱞᱠᱟᱹ ᱢᱟᱹᱡᱷᱤ ᱧᱩᱛᱩᱢ ᱛᱮ᱾ ᱦᱮᱸ, ᱟᱫᱚ ᱟᱹᱰᱤ ᱟᱹᱰᱤ ᱥᱟᱨᱦᱟᱣ, ᱟᱨ ᱥᱟᱱᱟᱢ ᱫᱤᱥᱚᱢ ᱦᱚᱲ ᱠᱚᱦᱚᱸ ᱟᱹᱰᱤ ᱟᱹᱰᱤ ᱥᱟᱨᱦᱟᱣ ᱮᱢᱟ ᱠᱚᱵᱤᱱ, ᱡᱟᱦᱟᱸᱭ ᱠᱚ ᱢᱟᱱᱮ ᱜᱚᱲᱚ ᱨᱮ ᱢᱮᱱᱟᱜ ᱠᱚᱣᱟ᱾ ᱟᱹᱵᱤᱱᱟᱜ ᱠᱟᱛᱷᱟ ᱛᱮ, ᱟᱹᱵᱤᱱᱟᱜ ᱢᱚᱪᱟ ᱛᱮ ᱠᱟᱹᱡ ᱩᱱᱠᱩ ᱥᱟᱱᱟᱢ ᱠᱚ ᱥᱟᱨᱦᱟᱣ ᱠᱤᱱ ᱮᱢᱟ ᱠᱚᱣᱟ᱾ ᱢᱟ ᱞᱟᱹᱭ ᱵᱤᱱ᱾ ᱡᱟᱦᱟᱸᱭ ᱫᱤᱥᱚᱢ ᱦᱚᱲ ᱠᱚ ᱦᱮᱡ ᱟᱠᱟᱱᱟ, ᱩᱱᱠᱩ ᱠᱟᱹᱡ ᱢᱟᱱᱮ ᱥᱟᱨᱦᱟᱣ ᱮᱢᱟ ᱠᱚᱵᱤᱱ᱾ ᱡᱟᱦᱟᱸᱭ ᱠᱚᱜᱮ ᱵᱟᱠᱚ ᱥᱮᱴᱮᱨ ᱟᱠᱟᱱ ᱟᱨ ᱜᱚᱲᱚ ᱠᱚ ᱮᱢᱚᱜ ᱠᱟᱱ, ᱩᱱᱠᱩ ᱠᱚᱦᱚᱸ ᱥᱟᱱᱟᱢ ᱜᱮ ᱥᱟᱨᱦᱟᱣ᱾ ᱟᱨ ᱡᱟᱦᱟᱸᱭ ᱠᱚ ᱥᱮᱴᱮᱨ ᱟᱠᱟᱱ ᱜᱚᱲᱚ ᱞᱟᱹᱜᱤᱫ ᱛᱮ, ᱩᱱᱠᱩ ᱠᱚᱦᱚᱸ ᱥᱟᱱᱟᱢ ᱠᱚᱜᱮ ᱥᱟᱨᱦᱟᱣ, ᱟᱹᱰᱤ ᱟᱹᱰᱤ ᱥᱟᱨᱦᱟᱣ᱾